ᱚᱸᱰᱮ ᱛᱟᱨᱟ ᱥᱟᱵ ᱟᱠᱟᱫ᱾ ᱥᱤᱵᱤᱞ ᱠᱟᱱ ᱜᱮᱭᱟ᱾ ᱯᱩᱨᱟᱹ ᱪᱮᱨᱦᱟ᱾ ᱪᱮᱨᱦᱟ ᱜᱮ ᱪᱮ? ᱡᱚᱦᱟᱨ ᱡᱚᱛᱚ ᱠᱚᱜᱮ, ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱵᱚᱦᱚᱲᱫᱟ ᱥᱮᱫ ᱵᱚᱱ ᱚᱰᱚᱠ ᱟᱠᱟᱱᱟ᱾ ᱦᱚᱞᱟ ᱢᱟ ᱯᱮᱲᱟ ᱚᱲᱟᱜ ᱵᱚᱱ ᱪᱟᱞᱟᱣ ᱞᱮᱱᱟ, ᱟᱫᱚ ᱛᱮᱦᱮᱧ ᱫᱚ ᱱᱟᱦᱟᱜ ᱵᱚᱦᱚᱲᱫᱟ ᱵᱮᱝᱠ ᱥᱮᱫ ᱵᱚᱱ ᱪᱟᱞᱟᱜ ᱠᱟᱱᱟ᱾ ᱥᱟᱶᱛᱮ ᱪᱮᱫ ᱠᱚ ᱱᱟᱦᱟᱜ ᱠᱷᱮᱡᱟ ᱦᱩᱭᱩᱜ ᱠᱟᱱᱟ ᱟᱨ ᱵᱟᱝ ᱠᱤᱨᱤᱧ ᱦᱩᱭᱩᱜ ᱠᱟᱱᱟ, ᱧᱮᱞ ᱦᱩᱭᱩᱜᱼᱟ ᱱᱟᱦᱟᱜ᱾ ᱵᱮᱝᱠ ᱠᱟᱹᱢᱤ ᱠᱚ ᱱᱟᱦᱟᱜ ᱢᱮᱱᱟᱜᱼᱟ, ᱚᱱᱟ ᱠᱚᱵᱚᱱ ᱠᱟᱹᱢᱤ ᱪᱟᱵᱟ ᱦᱚᱴᱚ ᱠᱟᱜᱼᱟ, ᱵᱮᱝᱠ ᱨᱮᱱᱟᱝ ᱠᱚ ᱡᱟᱦᱟᱸ ᱠᱟᱹᱢᱤ ᱠᱚ ᱛᱟᱵᱚᱱ ᱵᱟᱹᱠᱤ ᱟᱠᱟᱱᱟ᱾ ᱟᱨ ᱤᱭᱟᱹ ᱫᱮᱠᱷᱚ, ᱱᱩᱭ ᱢᱤᱫᱴᱤᱡ, ᱩᱱᱤ ᱢᱤᱫᱴᱤᱡ, ᱟᱨ ᱢᱤᱫᱴᱤᱡ ᱟᱭᱳ ᱯᱮᱥᱮᱧᱡᱟᱨ ᱦᱤᱡᱩᱜ ᱠᱟᱱᱟ᱾ ᱦᱤᱡᱩᱜ ᱨᱮᱜᱮ ᱢᱮᱱᱟᱭᱟ ᱩᱱᱤ ᱦᱚᱸ᱾ ᱟᱨ ᱵᱮᱝᱠ ᱵᱷᱤᱛᱤᱨ ᱫᱚᱵᱚᱱ ᱵᱚᱞᱚ ᱟᱠᱟᱱᱟ᱾ ᱵᱚᱞᱚ ᱠᱟᱛᱮ ᱱᱚᱜᱼᱚᱭ ᱯᱷᱨᱚᱢ ᱠᱚᱵᱚᱱ ᱟᱹᱜᱩ ᱟᱠᱟᱫ, ᱛᱟᱨᱯᱚᱨᱮ ᱯᱩᱭᱥᱟᱹ ᱵᱚᱱ ᱪᱮᱠ ᱞᱮᱜᱮ ᱢᱟᱲᱟᱝ, ᱤᱱᱟᱹ ᱯᱚᱨᱮ ᱟᱫᱚ ᱱᱟᱦᱟᱜ ᱛᱤᱱᱟᱹᱜ ᱚᱰᱚᱠ ᱦᱩᱭᱩᱜᱼᱟ ᱚᱱᱟ ᱠᱚᱵᱚᱱ ᱧᱮᱞᱟ᱾ ᱟᱫᱚ ᱟᱨ ᱚᱱᱠᱟ ᱢᱟ ᱱᱟᱦᱟᱜ ᱵᱟᱨᱠᱳᱰ ᱵᱟᱭ ᱵᱷᱮᱨᱤᱯᱷᱟᱭ ᱟᱠᱟᱱᱟ, ᱚᱱᱟ ᱤᱫᱤ ᱛᱮᱜᱮ ᱱᱟᱦᱟᱜ ᱞᱟᱹᱭᱤᱱ ᱟᱠᱟᱱᱟᱭ ᱟᱭᱳ ᱦᱚᱲ᱾ ᱟᱫᱚ ᱚᱸᱰᱮ ᱵᱚᱱ ᱧᱮᱞ ᱟᱹᱜᱩ ᱧᱚᱜ ᱞᱮᱜᱮ᱾ ᱟᱨ ᱵᱟᱹᱠᱤ ᱫᱚ ᱱᱚᱛᱮ ᱨᱮᱞᱮ ᱫᱩᱲᱩᱵ ᱟᱠᱟᱱᱟ ᱵᱟᱪᱮ᱾ ᱪᱮᱫ ᱵᱷᱟᱹᱭ? ᱪᱮᱫ ᱞᱮᱠᱟ ᱵᱩᱡᱷᱟᱹᱜ ᱠᱟᱱᱟ ᱞᱟᱹᱭ ᱧᱚᱜ ᱢᱮ᱾ ᱨᱟᱵᱟᱝ ᱠᱟᱱᱟ ᱪᱮ ᱵᱟᱝ ᱱᱚᱰᱮ? ᱨᱟᱵᱟᱝ ᱠᱟᱱᱟ? ᱦᱮᱸ? ᱟᱨ ᱦᱳᱭ ᱮᱢ ᱢᱮᱱᱮᱫ ᱫᱚ᱾ ᱫᱮᱥᱮ ᱟᱭᱳ ᱧᱮᱞ ᱟᱹᱜᱩᱭᱟᱢ ᱦᱩᱭ ᱠᱮᱜᱼᱟ ᱪᱮ ᱵᱟᱝ? ᱚᱸᱰᱮ ᱟᱹᱰᱤ ᱞᱟᱭᱤᱱ, ᱟᱹᱰᱤ ᱵᱷᱤᱲ ᱧᱚᱜ ᱜᱮᱫᱚ᱾ ᱚᱱᱟ ᱡᱟᱦᱟᱸ ᱨᱮ ᱞᱟᱭᱤᱱ ᱟᱠᱟᱱᱟᱭ ᱚᱸᱰᱮ ᱵᱷᱤᱲ ᱜᱮᱭᱟ, ᱟᱨ ᱣᱤᱰᱨᱚ ᱴᱷᱮᱡ ᱫᱚ ᱩᱱᱟᱹᱜ ᱫᱚ ᱵᱟᱭ ᱵᱷᱤᱲᱟ ᱛᱮᱦᱮᱧ ᱫᱚ᱾ ᱛᱚ ᱱᱚᱜᱼᱚ ᱱᱚᱝᱠᱟ ᱯᱷᱤᱞᱟᱯ ᱯᱟᱲᱟᱜᱼᱟ᱾ ᱱᱚᱰᱮ ᱫᱚ ᱵᱨᱟᱧᱪ ᱵᱚᱦᱚᱲᱫᱟ, ᱛᱟᱨᱯᱚᱨᱮ ᱰᱮᱴ, ᱟᱨ ᱱᱚᱰᱮ ᱛᱤᱱᱟᱹᱜ ᱴᱟᱠᱟ ᱚᱰᱚᱠᱚᱜ ᱠᱟᱱᱟ, ᱟᱨ ᱱᱚᱰᱮ ᱫᱚ ᱡᱟᱦᱟᱸᱭᱟᱜ ᱧᱩᱛᱩᱢ ᱨᱮ ᱠᱷᱟᱛᱟ ᱢᱮᱱᱟᱜᱼᱟ ᱩᱱᱤᱭᱟᱜ ᱧᱩᱛᱩᱢ, ᱛᱟᱨᱯᱚᱨᱮ ᱮᱠᱟᱣᱩᱱᱴ ᱱᱚᱢᱵᱚᱨ, ᱟᱨ ᱱᱚᱰᱮ ᱡᱩᱫᱤ ᱥᱤᱜᱽᱱᱮᱪᱟᱨ ᱠᱤᱱ ᱵᱟᱲᱟᱭᱟ ᱮᱱᱠᱷᱟᱱ ᱥᱤᱜᱽᱱᱮᱪᱟᱨ ᱟᱹᱠᱤᱱ, ᱟᱨ ᱱᱚᱣᱟ ᱯᱟᱥᱴᱟ ᱨᱮ ᱵᱟᱨᱭᱟ ᱚᱞᱚᱜᱼᱟ᱾ ᱟᱨ ᱪᱮᱫ ᱮ ᱢᱮᱱ ᱠᱮᱜᱼᱟ ᱞᱟᱹᱭ ᱢᱮ? ᱱᱚᱰᱮ ᱜᱮ ᱢᱮᱱᱮᱜᱼᱟ, ᱦᱟᱸᱰᱮ ᱜᱮ ᱢᱮᱱᱮᱜᱼᱟ᱾ ᱵᱟᱨᱠᱳᱰ ᱮ ᱤᱭᱟᱹ ᱠᱮᱜᱼᱟ ᱪᱮ ᱵᱟᱝᱟ? ᱧᱮᱞ ᱠᱮᱜᱼᱟ ᱪᱮ? ᱧᱮᱞ ᱫᱚ ᱧᱮᱞ ᱠᱮᱜᱼᱟ ᱟᱨ ᱢᱮᱱᱮᱜᱼᱟ ᱦᱟᱸᱰᱮ ᱜᱮ ᱢᱮᱱᱮᱜᱼᱟ᱾ ᱟᱪᱪᱷᱟ, ᱴᱷᱤᱠ ᱜᱮᱭᱟ, ᱵᱤᱰᱟᱹᱣᱮᱜᱼᱟ ᱵᱚᱱ ᱦᱟᱸᱜ᱾ Please select the language. Please insert the last up. updated page. Please wait while your passport scanning is in progress. ᱱᱚᱣᱟ ᱫᱚ ᱵᱟᱭ ᱜᱟᱱᱚᱜ ᱠᱟᱱ ᱛᱟᱦᱮᱸᱫ᱾ Please wait. Passport printing is ᱛᱟᱱᱟ ᱦᱮᱢᱵᱨᱚᱢ᱾ Account number. ᱦᱮᱡ ᱮᱱᱟ᱾ ᱦᱮᱡ ᱟᱠᱟᱱᱟ ᱯᱩᱭᱥᱟᱹ ᱫᱚ᱾ ᱯᱩᱭᱥᱟᱹ ᱫᱚ ᱦᱮᱡ ᱟᱠᱟᱱᱟ᱾ ᱱᱤᱛᱚᱜ ᱟᱵᱚ ᱚᱞᱟᱵᱚᱱ᱾ ᱟᱨ ᱵᱟᱹᱦᱩ ᱱᱟᱜ ᱮ ᱞᱟᱭᱤᱱ ᱦᱟᱛᱟᱲ ᱠᱟᱱᱟ, ᱟᱭᱳ ᱵᱚᱫᱚᱞ᱾ ᱟᱭᱳ ᱢᱤᱫ ᱴᱷᱮᱱ ᱮ ᱞᱟᱭᱤᱱ ᱟᱠᱟᱱᱟ ᱟᱨ ᱵᱟᱹᱦᱩ ᱢᱤᱫ ᱴᱷᱮᱱ᱾ ᱢᱤᱫ ᱫᱷᱟᱣ ᱛᱮᱢᱟ ᱩᱱᱟᱹᱜ ᱰᱷᱮᱨ ᱯᱩᱭᱥᱟᱹ ᱵᱟᱠᱚ ᱮᱢᱚᱜ ᱠᱟᱱᱟ᱾ ᱚᱱᱟ ᱤᱫᱤ ᱛᱮ ᱱᱟᱦᱟᱜ ᱵᱟᱨ ᱴᱷᱮᱱ ᱠᱤᱱ ᱞᱟᱭᱤᱱ ᱟᱠᱟᱱᱟ᱾ ᱚᱱᱮ ᱚᱸᱰᱮ ᱵᱟᱹᱦᱩ ᱫᱚ, ᱚᱱᱮ ᱚᱸᱰᱮ ᱞᱟᱭᱤᱱ ᱟᱠᱟᱱᱟᱭ᱾ ᱟᱨ ᱟᱭᱳ ᱱᱚᱣᱟ ᱞᱟᱭᱤᱱ ᱨᱮ, ᱱᱚᱣᱟ ᱞᱟᱭᱤᱱ ᱨᱮ ᱢᱮᱱᱟᱭᱟ ᱟᱭᱳ ᱫᱚ᱾ ᱟᱨ ᱟᱵᱚ ᱱᱚᱛᱮ ᱨᱮᱵᱚᱱ ᱡᱤᱨᱟᱹᱣ ᱦᱟᱛᱟᱲ ᱠᱟᱱᱟ᱾ ᱵᱟᱝ? ᱱᱮᱭᱟᱜ ᱠᱟᱱᱟ ᱠᱤᱱ ᱱᱚᱰᱮ᱾ ᱢᱟ, ᱱᱮᱭᱟᱜ ᱢᱮ᱾ ᱱᱩᱭ ᱛᱟᱵᱚᱱ ᱱᱮᱭᱟᱣᱤᱡ, ᱱᱩᱭ᱾ ᱞᱚᱞᱚ ᱜᱮ ᱵᱩᱡᱷᱟᱹᱜ ᱠᱟᱱᱟ᱾ ᱚᱱᱟ ᱨᱟᱱ᱾ ᱛᱚ, ᱢᱤᱫ ᱫᱷᱟᱣ ᱯᱮᱢᱮᱱᱴ ᱫᱚ ᱱᱟᱜ ᱢᱤᱫ ᱫᱷᱟᱣ ᱫᱚᱵᱚᱱ ᱧᱟᱢ ᱟᱠᱟᱫᱼᱟ, ᱟᱨ ᱢᱤᱫ ᱫᱷᱟᱣ ᱞᱟᱭᱤᱱ ᱟᱠᱟᱱᱟ ᱠᱤᱱ᱾ ᱟᱨ ᱢᱤᱫ ᱫᱷᱟᱣ ᱨᱮᱱᱟᱜ ᱩᱱᱟᱹᱜ ᱰᱷᱮᱨ ᱮᱢᱟᱣᱩᱱᱴ ᱵᱟᱠᱚ ᱮᱢᱚᱜ ᱠᱟᱱᱟ, ᱚᱱᱟ ᱤᱫᱤ ᱛᱮ ᱵᱟᱨ ᱫᱷᱟᱣ ᱞᱟᱭᱤᱱ ᱦᱩᱭᱩᱜ ᱠᱟᱱᱟ᱾ ᱟᱨ ᱢᱤᱫ ᱫᱷᱟᱣ ᱠᱤᱱ ᱞᱟᱭᱤᱱ ᱟᱠᱟᱱᱟ, ᱟᱫᱚ ᱧᱟᱢ ᱠᱮᱫ ᱠᱷᱟᱱ ᱱᱟᱜ ᱵᱚᱱ ᱪᱟᱞᱟᱜ ᱟᱵᱚᱱ᱾ ᱥᱮᱴᱮᱨ ᱟᱠᱟᱱᱟ ᱞᱟᱭᱤᱱ ᱠᱚᱦᱚᱸ᱾ ᱟᱨ ᱱᱤᱛᱚᱜ ᱫᱚ, ᱮᱱᱟᱝ ᱫᱚ ᱵᱟᱭ ᱵᱷᱤᱲᱟ ᱛᱟᱦᱮᱸᱫ ᱩᱱᱟᱹᱜ, ᱱᱤᱛᱚᱜ ᱫᱚ ᱯᱩᱨᱟᱹ ᱵᱷᱤᱲ ᱤᱫᱤᱭᱮᱱᱟ᱾ ᱵᱮᱝᱠ ᱚᱯᱷ ᱤᱱᱰᱤᱭᱟ ᱠᱷᱚᱱ ᱫᱚ ᱱᱟᱦᱟᱜ ᱵᱚᱱ ᱨᱩᱣᱟᱹᱲ ᱮᱱᱟ᱾ ᱱᱤᱛᱚᱜ ᱟᱨᱦᱚᱸ ᱥᱴᱮᱴ ᱵᱮᱝᱠ ᱨᱮ ᱰᱤᱯᱚᱡᱤᱴ ᱨᱮᱱᱟᱜ ᱢᱮᱱᱟᱜᱼᱟ, ᱡᱟᱦᱟᱸ ᱵᱚᱱ ᱚᱰᱚᱠ ᱠᱮᱫ ᱚᱱᱟ ᱰᱤᱯᱚᱡᱤᱴ ᱟᱨᱦᱚᱸ ᱱᱚᱰᱮ ᱱᱚᱛᱮ ᱵᱚᱞᱚ ᱤᱫᱤ ᱞᱮᱱ ᱜᱮᱵᱚᱱ᱾ ᱪᱚᱞᱚ ᱢᱟ, ᱵᱚᱞᱚ ᱤᱫᱤ ᱢᱮ ᱛᱟᱵᱚᱱ, ᱵᱚᱞᱚ ᱤᱫᱤ ᱢᱮ᱾ ᱪᱚᱞᱚ, ᱜᱳ ᱜᱳ᱾ ᱛᱚ ᱵᱮᱝᱠ ᱥᱮᱫᱟᱜ ᱠᱟᱹᱢᱤ ᱫᱚ ᱱᱟᱦᱟᱜ ᱡᱚᱛᱚ ᱵᱚᱱ ᱦᱩᱭ ᱠᱮᱫᱟ, ᱟᱨ ᱱᱤᱛᱚᱜ ᱫᱚ ᱫᱟᱠᱟ ᱡᱚᱢ ᱵᱚᱱ ᱦᱮᱡ ᱮᱱᱟ, ᱫᱟᱠᱟ ᱡᱚᱢ ᱵᱚᱱ ᱫᱩᱲᱩᱵ ᱟᱠᱟᱱᱟ᱾ ᱟᱭᱴᱮᱢ ᱛᱟᱵᱚᱱ ᱱᱚᱜᱼᱚᱭ ᱛᱟᱨᱟ, ᱮᱱᱮ ᱤᱱᱟᱹ ᱟᱭᱴᱮᱢ, ᱟᱨ ᱡᱚᱛᱚ ᱦᱚᱲ ᱱᱟᱜ ᱵᱷᱮᱜᱟᱨ ᱵᱷᱮᱜᱟᱨ ᱞᱮ ᱡᱚᱢᱮᱜᱼᱟ᱾ ᱵᱤᱴᱤ ᱱᱚᱛᱮ ᱨᱮ ᱫᱩᱲᱩᱵ ᱟᱠᱟᱱᱟᱭ᱾ ᱪᱮᱫ ᱢᱮ, ᱯᱚᱱᱤᱨ ᱠᱚᱠᱚ ᱢᱮᱥᱟ ᱟᱠᱟᱫ ᱢᱮᱭᱟ? ᱵᱤᱞᱟᱹᱛᱤ ᱠᱚ, ᱫᱟᱹᱞ ᱠᱚ, ᱟᱹᱰᱤᱜᱟᱱ ᱩᱛᱩ ᱫᱚ ᱵᱟᱹᱧ ᱞᱟᱹᱭᱮᱫᱼᱟ ᱞᱟᱹᱭ ᱦᱚᱸ᱾ ᱥᱤᱵᱤᱞ ᱠᱟᱱᱟ ᱪᱮ ᱵᱟᱝ? ᱦᱮᱸ? ᱥᱤᱵᱤᱞ ᱠᱟᱱ ᱜᱮᱭᱟ? ᱯᱩᱨᱟᱹ ᱪᱮᱦᱨᱟ᱾ ᱪᱮᱦᱨᱟ ᱜᱮ ᱪᱮ? ᱟᱪᱪᱷᱟ, ᱴᱷᱤᱠ ᱜᱮᱭᱟ, ᱡᱚᱢ ᱢᱮ ᱛᱚᱵᱮ ᱛᱟᱵᱚᱱ᱾ ᱚᱲᱟᱜ ᱵᱚᱱ ᱥᱮᱴᱮᱨᱮᱱᱟ, ᱵᱤᱴᱤ ᱞᱟᱹᱜᱤᱫ ᱫᱚ ᱱᱚᱣᱟ ᱵᱚᱱ ᱟᱹᱜᱩ ᱠᱮᱜᱼᱟ᱾ ᱨᱮᱸᱜᱮᱡ ᱛᱮᱜᱮ ᱞᱮ ᱪᱟᱞᱟᱣ ᱞᱮᱱᱟ, ᱚᱱᱟ ᱤᱫᱤ ᱛᱮ ᱫᱟᱠᱟ ᱠᱚᱞᱮ ᱡᱚᱢ ᱧᱚᱜ ᱠᱮᱜᱼᱟ, ᱟᱹᱰᱤ ᱜᱟᱱ ᱟᱭᱴᱮᱢ ᱢᱟ᱾ ᱫᱚᱦᱟ ᱵᱚᱦᱟ ᱜᱚᱫ ᱱᱟᱞᱮ, ᱚᱠᱟᱢ ᱡᱚᱢᱟ ᱚᱠᱟ ᱫᱚ ᱵᱟᱝ, ᱩᱛᱩ ᱦᱚᱸ᱾ ᱟᱨ ᱞᱟᱸᱜᱟ ᱜᱮ ᱵᱩᱡᱷᱟᱹᱣ ᱜᱚᱫ ᱱᱟ ᱥᱮᱴᱮᱨᱚᱜ ᱛᱮᱜᱮ᱾ ᱱᱚᱛᱮ ᱠᱚᱭᱚᱜ ᱢᱮ᱾ ᱩᱠᱩᱨ ᱫᱮᱠᱷᱟᱣ ᱢᱮ, ᱪᱮᱫ ᱞᱮᱠᱟᱱ ᱠᱷᱟᱛᱟ ᱠᱟᱱᱟ ᱛᱟᱢ? ᱦᱮᱸ? ᱪᱮᱫ ᱠᱷᱟᱛᱟ? ᱜᱷᱟᱨ᱾ ᱜᱷᱟᱨ ᱠᱷᱟᱛᱟ? ᱦᱮᱸ᱾ ᱜᱷᱟᱨ ᱠᱷᱟᱛᱟ᱾ ᱦᱳᱭ᱾ ᱟᱨ ᱯᱮᱱᱥᱤᱞ᱾ ᱟᱨ ᱯᱮᱱᱥᱤᱞ᱾ ᱢᱟᱱᱮ, ᱟᱫᱚ ᱢᱤᱫ ᱱᱚᱰᱮᱠ ᱡᱤᱨᱟᱹᱣ ᱵᱟᱲᱟ ᱠᱟᱛᱮᱫ ᱟᱨᱦᱚᱸ ᱦᱟᱴ ᱥᱮᱫ ᱱᱟᱦᱟᱜ ᱵᱚᱱ ᱪᱟᱞᱟᱜᱼᱟ᱾ ᱟᱫᱚ ᱥᱳᱢᱵᱟᱨ ᱦᱟᱴ ᱟᱞᱮ ᱥᱩᱨ ᱨᱮ, ᱚᱸᱰᱮ ᱵᱚᱱ ᱪᱟᱞᱟᱜᱼᱟ ᱛᱮᱦᱮᱧ ᱫᱚ ᱱᱟᱦᱟᱜ᱾ ᱱᱤᱛᱚᱜ ᱫᱚ ᱦᱟᱴ ᱥᱮᱫ ᱱᱟᱦᱟᱜ ᱵᱚᱱ ᱦᱮᱡ ᱧᱚᱜ ᱟᱠᱟᱱᱟ᱾ ᱪᱮᱫ ᱠᱚ ᱠᱤᱨᱤᱧ ᱵᱟᱲᱟ ᱧᱚᱜ ᱦᱩᱭᱩᱜᱼᱟ, ᱚᱠᱟ ᱥᱮᱫ ᱛᱮᱵᱚᱱ ᱪᱟᱞᱟᱜᱼᱟ? ᱚᱱᱠᱟ ᱢᱟ ᱱᱟᱦᱟᱜ ᱵᱤᱞᱟᱹᱛᱤ ᱠᱚᱜᱮ ᱠᱚᱢ ᱫᱷᱟᱨᱟ ᱨᱮᱴ ᱯᱟᱲᱟᱜ ᱠᱟᱱᱟ ᱱᱤᱛᱚᱜ᱾ ᱛᱤᱱᱟᱹᱜ ᱯᱟᱲᱟᱜ ᱠᱟᱱᱟ, ᱚᱱᱟ ᱠᱚᱵᱚᱱ ᱟᱸᱡᱚᱢᱟ ᱱᱟᱦᱟᱜ᱾ ᱵᱤᱞᱟᱹᱛᱤ 1 ᱠᱤᱞᱳ ᱟᱫᱷᱟᱨ ᱨᱮ 10 ᱴᱟᱠᱟ᱾ ᱦᱚᱸ, ᱦᱚᱸ, ᱫᱚᱦᱚ ᱠᱚᱢ ᱱᱚᱰᱮ, ᱱᱚᱰᱮ ᱫᱚᱦᱚ ᱠᱚᱢ᱾ ᱰᱷᱮᱨ ᱛᱟᱨᱟ ᱛᱟᱵᱚᱱ ᱵᱟᱪᱷᱟᱣ ᱢᱮ᱾ 1 ᱠᱤᱞᱳ ᱟᱫᱷᱟᱨ ᱨᱮ 10 ᱴᱟᱠᱟ᱾ ᱵᱮᱜᱽ ᱛᱟᱵᱚᱱ ᱫᱮᱠᱷᱟᱣ ᱢᱮ, ᱱᱚᱵᱤᱱ ᱵᱮᱜᱽ᱾ ᱱᱚᱵᱤᱱ ᱵᱮᱜᱽ᱾ ᱵᱟᱝᱟ, 3 ᱠᱤᱞᱳ᱾ ᱟᱨ ᱵᱟᱨᱮ, ᱟᱨ ᱠᱤᱪᱷᱩ ᱵᱟᱭ ᱦᱩᱭᱩᱜᱼᱟ᱾ ᱮᱢ ᱠᱟᱠᱚ ᱵᱚᱱ ᱠᱮᱴᱮᱡ ᱫᱷᱟᱨᱟ ᱠᱚ᱾ ᱪᱮᱫ ᱞᱮᱠᱟ ᱵᱤᱞᱟᱹᱛᱤ? 1.5 ᱠᱤᱞᱳ 10᱾ ᱦᱮᱸ᱾ ᱮ ᱵᱟᱹᱦᱩ, ᱵᱟᱹᱦᱩ᱾ ᱦᱮᱸ᱾ ᱞᱟᱜᱮ ᱞᱟᱜᱮ᱾ ᱦᱳᱭ, ᱦᱳᱭ, ᱞᱟᱜᱮ, ᱞᱟᱜᱮ᱾ ᱱᱤᱱᱟᱹᱜ ᱠᱷᱟᱱ ᱜᱮ ᱯᱟᱞᱮᱫ ᱦᱩᱭᱩᱜᱼᱟ᱾ ᱦᱮᱞᱳ᱾ ᱟᱪᱪᱷᱟ, ᱫᱮᱠᱷᱟᱣ ᱢᱮ᱾ ᱦᱚᱸ, ᱦᱚᱸ, ᱥᱟᱵ ᱠᱟᱱᱟ ᱵᱚᱱ᱾ ᱦᱚᱸ᱾ ᱯᱩᱨᱟᱹᱦᱟᱴ ᱨᱮ᱾ ᱯᱩᱨᱟᱹᱭ, ᱱᱚᱣᱟ ᱫᱚ ᱵᱤᱢ, ᱵᱤᱞᱟᱹᱛᱤ, ᱵᱮᱸᱜᱟᱲ, ᱦᱟᱱᱛᱮ ᱢᱟᱹᱨᱤᱪ ᱠᱚ, ᱟᱨ ᱱᱚᱛᱮ ᱦᱟᱴ ᱦᱚᱲ ᱠᱚ᱾ ᱱᱚᱛᱮ ᱦᱚᱸ ᱢᱟᱨᱠᱮᱴ ᱜᱮ᱾ ᱦᱳᱭ᱾ ᱛᱟᱲᱟᱢᱟᱢ? ᱚᱠᱟ ᱥᱮᱫ ᱮᱢ ᱛᱟᱲᱟᱢᱟ? ᱦᱮᱸ, ᱠᱤᱨᱤᱧ ᱢᱮ ᱱᱟᱦᱟᱜ ᱡᱚᱢᱟᱜ᱾ ᱟᱨ ᱵᱟᱠᱷᱟᱱ ᱫᱚ ᱴᱷᱤᱠ ᱜᱮᱭᱟ ᱚᱱᱟ ᱦᱚᱸ᱾ ᱟᱵᱚ ᱴᱷᱮᱱ ᱚᱱᱟ ᱠᱚ ᱤᱭᱟᱹ᱾ ᱡᱚᱢ ᱫᱚ ᱵᱟᱝ, ᱤᱫᱤ ᱦᱩᱭᱩᱜᱼᱟ᱾ ᱫᱮᱞᱟ ᱵᱚᱱ᱾ ᱠᱤᱨᱤᱧ ᱦᱩᱭᱩᱜ ᱫᱮᱞᱟ, ᱪᱮ ᱟᱹᱣᱨᱤ? ᱚᱱᱮ ᱛᱟᱨᱟ ᱩᱛᱩ᱾ ᱱᱚᱜᱼᱚᱭ, ᱟᱨ ᱱᱚᱣᱟ ᱫᱚ ᱱᱟᱦᱟᱜ, ᱱᱚᱣᱟ ᱩᱛᱩ ᱢᱟᱞᱤᱧ ᱫᱮᱠᱷᱟᱣᱟᱫ ᱠᱚᱣᱟ ᱛᱟᱦᱮᱸᱫ, ᱤᱱᱟᱹ ᱠᱚᱜᱮ ᱵᱚᱱ ᱟᱹᱜᱩ ᱟᱠᱟᱫᱼᱟ᱾ ᱢᱩᱸᱡ ᱟᱲᱟᱜ, ᱵᱤᱞᱟᱹᱛᱤ, ᱟᱨ ᱱᱚᱜᱼᱚᱭ ᱛᱚᱨᱟ᱾ ᱚᱱᱟ ᱫᱚ ᱟᱹᱞᱤᱧ᱾ ᱢᱤᱫᱴᱟᱝ ᱫᱚ ᱟᱹᱠᱤᱱ ᱟᱨ ᱢᱤᱫᱴᱟᱝ ᱫᱚ ᱟᱹᱞᱤᱧ, ᱡᱟᱦᱟᱸ ᱛᱮᱞᱤᱧ ᱪᱟᱞᱟᱣ ᱞᱮᱱᱟ᱾ ᱟᱨ ᱵᱤᱴᱤ ᱦᱚᱸᱭ ᱡᱚᱢ ᱠᱮᱜᱼᱟ, ᱩᱱᱤ ᱦᱚᱸ᱾ ᱟᱨ ᱱᱤᱛᱚᱜ ᱫᱚ ᱤᱱᱟᱹ ᱯᱚᱨᱮ ᱟᱨᱦᱚᱸ ᱢᱤᱫ ᱥᱮᱫ ᱪᱟᱞᱟᱜ ᱨᱮᱱᱟᱜ ᱢᱮᱱᱟᱜᱼᱟ᱾ ᱛᱮᱦᱮᱧ ᱫᱚ ᱠᱷᱟᱹᱞᱤ ᱫᱟᱬᱟ ᱟᱨ ᱫᱟᱬᱟ ᱨᱮᱜᱮ ᱢᱮᱱᱟᱜ ᱵᱚᱱᱟ᱾ ᱠᱩᱫᱩᱨ ᱵᱚ ᱪᱟᱞᱟᱜᱼᱟ᱾ ᱠᱩᱫᱩᱨ? ᱦᱚᱸ, ᱥᱟᱨᱮᱡ ᱠᱟᱹᱞᱩ ᱠᱚ ᱧᱮᱞ ᱟᱹᱜᱩ ᱧᱚᱜ ᱠᱚᱣᱟ᱾ ᱱᱟᱹᱭ ᱪᱮᱫ ᱮ ᱢᱮᱱᱮᱫᱼᱟ? ᱢᱟ ᱞᱟᱹᱭ ᱧᱚᱜ ᱠᱚᱢᱮ ᱱᱚᱛᱮ᱾ ᱢᱮᱱᱮᱫᱼᱟ ᱠᱩᱫᱩᱨ ᱵᱚᱱ ᱪᱟᱞᱟᱜᱼᱟ᱾ ᱟᱪᱪᱷᱟ, ᱴᱷᱤᱠ ᱜᱮᱭᱟ᱾